ᱡᱚᱦᱟᱨ ᱜᱮ, ᱥᱟᱹᱜᱩᱱ ᱥᱮᱛᱟᱜ ᱡᱚᱛᱚ ᱜᱮ᱾ ᱛᱚ ᱛᱮᱦᱮᱧ ᱛᱤᱱᱟᱹᱜ ᱛᱟᱹᱨᱤᱠᱷ ᱠᱟᱱᱟ? ᱥᱟᱱᱰᱮ ᱠᱟᱱᱟ, ᱨᱚᱵᱤᱵᱟᱨ ᱠᱟᱱᱟ, 28 ᱛᱟᱹᱨᱤᱠᱷ᱾ ᱱᱤᱛᱚᱜ ᱪᱟᱞᱟᱜ ᱞᱟᱹᱜᱤᱫ ᱞᱤᱧ ᱫᱷᱩᱛᱤ ᱠᱤᱨᱤᱧ, ᱵᱷᱟᱸᱰᱟᱱ ᱚᱲᱟᱜ ᱞᱟᱹᱜᱤᱫ᱾ ᱪᱟᱹᱵᱤ ᱫᱚ ᱛᱤᱥ ᱠᱚ ᱴᱷᱮᱡ ᱪᱮᱫ ᱞᱟᱹᱜᱤᱫ? ᱦᱮᱸ? ᱦᱳᱭ ᱛᱚ, ᱪᱤᱠᱟᱹᱭᱮᱱᱟ? ᱥᱠᱩᱴᱤ ᱫᱚ ᱪᱤᱠᱟᱹᱭᱮᱱᱟ? ᱛᱟᱲᱟᱢ ᱛᱮ ᱥᱮᱱ ᱦᱩᱭᱩᱜᱼᱟ ᱚᱸᱰᱮ᱾ ᱵᱟᱭᱤᱠ ᱜᱟᱹᱰᱤ ᱤᱫᱤᱭᱟᱞᱤᱧ ᱱᱤᱛᱚᱜ᱾ ᱟᱨ ᱢᱟᱢᱤ ᱥᱠᱩᱴᱤ ᱢᱮᱱᱮᱫᱼᱟ ᱵᱟᱝᱜᱮ, ᱚᱸᱰᱮ ᱥᱠᱩᱴᱤ ᱜᱮ ᱫᱟᱬᱟᱱ ᱨᱮ ᱵᱟᱝ ᱨᱟᱠᱟᱵ ᱫᱚ, ᱚᱱᱟ ᱞᱟᱹᱜᱤᱫ᱾ ᱛᱚ ᱱᱤᱛᱚᱜ ᱪᱟᱞᱟᱜ ᱟᱹᱞᱤᱧ, ᱚᱱᱟ ᱤᱧ ᱫᱚ ᱵᱟᱹᱧ ᱱᱟᱥᱛᱟ ᱠᱟᱱᱟ, ᱱᱟᱥᱛᱟᱧ ᱦᱟᱸᱜ ᱦᱮᱡ ᱠᱟᱛᱮᱫ᱾ ᱢᱟᱢᱤ ᱛᱟᱠᱚ ᱫᱚ ᱡᱚᱢ ᱠᱮᱜᱼᱟ ᱠᱚ ᱥᱚᱲᱮ ᱦᱚᱞᱟᱭᱟᱜ᱾ ᱚᱱᱟ ᱜᱟᱹᱰᱤ ᱠᱚ ᱦᱮᱱᱟᱜᱼᱟ᱾ ᱢᱟᱢᱤ ᱚᱸᱰᱮ, ᱱᱚᱰᱮ ᱠᱟᱹᱡ ᱪᱩᱞᱩᱝ ᱜᱮ ᱨᱟᱠᱟᱵ ᱧᱚᱜᱚᱜᱼᱟᱭ, ᱚᱱᱟ ᱯᱚᱨᱮ ᱱᱟᱦᱟᱜ ᱪᱟᱞᱟᱜ᱾ ᱪᱤᱠᱟᱹᱭᱟᱞᱤᱧ? ᱠᱤᱨᱤᱧ ᱟᱹᱜᱩᱭᱟᱞᱤᱧ᱾ ᱚᱱᱟᱜᱮ᱾ ᱱᱤᱛᱚᱜ ᱥᱟᱯᱲᱟᱣ ᱵᱟᱲᱟ ᱦᱩᱭᱱᱟ ᱵᱷᱟᱸᱰᱟᱱ ᱞᱟᱹᱜᱤᱫ᱾ ᱥᱟᱰᱮ ᱫᱚ ᱦᱩᱭᱩᱜ ᱞᱟᱹᱜᱤᱫ ᱱᱟᱦᱟᱜ ᱱᱤᱛᱚᱜ᱾ ᱫᱷᱩᱛᱤ ᱟᱹᱜᱩ ᱠᱟᱛᱮᱫ ᱛᱟᱦᱮᱱ ᱤᱧ ᱠᱟᱹᱡ ᱡᱟᱹᱯᱤᱫ ᱧᱚᱜ ᱞᱮᱭᱟᱹᱧ᱾ ᱢᱟᱢᱤ ᱦᱚᱸ ᱥᱟᱯᱲᱟᱣ ᱮᱱᱟ᱾ 1 ᱵᱟᱡᱮ ᱢᱮᱱ ᱞᱮᱭᱟᱞᱤᱧ, 1 ᱵᱟᱡᱮ ᱢᱮᱱ ᱞᱮᱭᱟᱞᱤᱧ ᱚᱰᱚᱠᱚᱜ ᱟᱹᱞᱤᱧ, ᱞᱮᱠᱤᱱ ᱟᱫᱚ ᱵᱚᱞᱮ ᱜᱷᱟᱹᱲᱤᱡ ᱧᱚᱜ ᱮᱱᱟ᱾ ᱱᱤᱛᱚᱜ ᱥᱟᱰᱮ ᱫᱚ ᱦᱩᱭᱩᱜ ᱠᱟᱱᱟ᱾ ᱛᱚ ᱚᱱᱟ ᱨᱮ ᱛᱷᱚᱲᱟ ᱫᱟᱜ ᱠᱟᱹᱡ ᱯᱮᱨᱮᱡ ᱧᱚᱜ ᱜᱮᱭᱟᱞᱤᱧ᱾ ᱚᱸᱰᱮ ᱛᱮᱛᱟᱝ ᱮᱢᱟᱱ ᱠᱷᱟᱱ ᱦᱚᱨ ᱠᱚᱨᱮ ᱥᱟᱺᱜᱤᱧ ᱜᱮᱫᱚ ᱩᱲᱤᱥᱥᱟ ᱨᱮ ᱦᱮᱱᱟᱜᱼᱟ ᱱᱟᱦᱟᱜ᱾ ᱪᱟᱞᱟᱜ ᱠᱟᱱᱟᱞᱮ ᱵᱷᱟᱸᱰᱟᱱ᱾ ᱩᱢᱩᱜ ᱠᱟᱱᱟ ᱠᱚ ᱥᱮ? ᱵᱷᱟᱸᱰᱟᱱ ᱩᱢᱩᱜ ᱠᱟᱱᱟ ᱠᱚ᱾ ᱠᱟᱹᱠᱤ ᱛᱤᱠᱤᱱ ᱥᱟᱞᱟᱜ ᱱᱟᱦᱟᱜ ᱧᱟᱯᱟᱢ ᱞᱮᱱᱟ ᱦᱚᱨ ᱨᱮ᱾ ᱠᱟᱹᱠᱤ ᱛᱤᱠᱤᱱ, ᱠᱟᱹᱠᱤ ᱟᱨ ᱠᱟᱠᱟ᱾ ᱛᱚ ᱚᱠᱟ ᱨᱮᱞᱮ ᱧᱟᱯᱟᱢ ᱠᱟᱱᱟ ᱱᱟᱦᱟᱜ, ᱧᱮᱞ ᱦᱩᱭᱩᱜᱼᱟ ᱱᱟᱜ᱾ ᱱᱤᱛᱚᱜ ᱚᱰᱚᱠᱚᱜ ᱞᱟᱹᱜᱤᱫ ᱞᱤᱧ, ᱚᱰᱚᱠ ᱩᱛᱟᱹᱨᱚᱜ ᱠᱟᱱᱟᱞᱤᱧ ᱱᱟᱜ, ᱚᱱᱟ ᱫᱟᱜ ᱟᱹᱜᱩᱭᱟ ᱱᱟᱜ, ᱚᱰᱚᱠᱚᱜ ᱟᱹᱞᱤᱧ ᱱᱟᱜ ᱱᱤᱛᱚᱜ᱾ ᱤᱧ ᱫᱚ ᱦᱮᱞᱢᱮᱴ ᱦᱚᱨᱚᱜ ᱜᱮᱭᱟᱹᱧ, ᱢᱟᱢᱤ ᱫᱚ ᱵᱟᱝ ᱦᱚᱨᱚᱜ ᱜᱮᱭᱟ᱾ ᱱᱟᱜᱟᱨ ᱨᱮ ᱦᱮᱱᱟᱜ ᱞᱤᱧᱟ᱾ ᱟᱨ ᱢᱮᱱᱮᱫ ᱚᱰᱚᱠ ᱟᱠᱟᱱᱟ᱾ ᱠᱟᱹᱠᱤ ᱛᱟᱹᱠᱤᱱ ᱮᱲᱮᱭᱮᱫ ᱞᱤᱧᱟ ᱠᱤᱱ ᱛᱟᱦᱮᱸᱫ᱾ ᱚᱲᱟᱜ ᱨᱮᱜᱮ ᱦᱮᱱᱟᱜ ᱠᱤᱱᱟ, ᱢᱮᱱᱮᱫ ᱠᱤᱱ ᱛᱟᱦᱮᱸᱫ ᱥᱮᱴᱮᱨ ᱠᱟᱱᱟᱞᱤᱧ᱾ ᱟᱹᱞᱤᱧ ᱦᱟᱸᱰᱮ ᱱᱟᱜᱟᱨ ᱞᱤᱧ ᱯᱟᱨᱚᱢ ᱠᱟᱱ᱾ ᱚ, ᱱᱚᱱᱛᱮ ᱠᱷᱚᱱ ᱦᱤᱡᱩᱜ ᱠᱟᱹᱱᱟᱹᱧ ᱱᱟᱝ᱾ ᱚᱱᱟ ᱦᱚᱨ ᱧᱮᱞᱚᱜ ᱠᱟᱱᱟ ᱪᱮ ᱵᱟᱝ? ᱚᱱᱟ ᱚᱲᱟᱜ ᱥᱮᱫ ᱠᱷᱚᱱ ᱦᱚᱨ ᱦᱮᱱᱟᱜᱼᱟ᱾ ᱚᱱᱮ ᱚᱱᱠᱟᱛᱮ᱾ ᱦᱮᱸ? ᱚᱠᱟᱨᱮ ᱦᱮᱱᱟᱜ ᱠᱤᱱᱟ? ᱦᱩᱭᱩᱜ ᱠᱟᱱᱟ ᱠᱤᱱ ᱦᱚᱞᱫᱤ ᱥᱮᱫ ᱛᱮᱜᱮ᱾ ᱱᱤᱛᱚᱜ ᱜᱮ? ᱦᱚᱨ ᱨᱮ ᱦᱮᱱᱟᱜ ᱠᱤᱱᱟ᱾ ᱛᱚ, ᱦᱤᱡᱩᱜ ᱠᱟᱱᱟ ᱠᱤᱱ ᱠᱟᱹᱠᱤ ᱛᱟᱠᱚ᱾ ᱩᱠᱩᱨ ᱜᱟᱰᱟ ᱥᱮᱫ ᱨᱮ᱾ ᱵᱷᱟᱸᱰᱟᱱ ᱴᱷᱮᱱ ᱠᱷᱚᱱ ᱦᱮᱡ ᱮᱱᱟᱞᱤᱧ᱾ ᱱᱤᱛᱚᱜ ᱱᱚᱱᱛᱮ ᱦᱩᱞᱫᱤ ᱨᱮ ᱦᱮᱱᱟᱜ ᱞᱮᱭᱟ, ᱠᱟᱹᱡ ᱡᱚᱢᱟᱜ ᱠᱚ ᱠᱤᱨᱤᱧ ᱠᱮᱫᱼᱟ ᱞᱮ ᱱᱚᱰᱮ᱾ ᱟᱨ ᱨᱮᱱᱠᱳᱴ ᱠᱚ ᱦᱚᱨᱚᱜ ᱠᱮᱫᱼᱟ ᱞᱤᱧ, ᱫᱟᱜ ᱧᱩᱨᱩᱭᱟᱭ᱾ ᱢᱟᱹᱢᱤ ᱛᱚ ᱦᱚᱨᱚᱜ ᱜᱮᱭᱟ ᱚᱱᱟ᱾ ᱠᱟᱹᱠᱤ ᱛᱟᱹᱠᱤᱱ ᱫᱚ ᱵᱟᱹᱧ ᱨᱮᱠᱚᱨᱰ ᱞᱮᱫ ᱠᱤᱱᱟ᱾ ᱧᱩᱛ ᱮᱱ ᱫᱚ ᱚᱱᱟ ᱦᱮᱡ ᱛᱮ, ᱟᱹᱠᱤᱱ ᱚᱱᱛᱮ ᱠᱷᱚᱱ ᱜᱮ ᱥᱮ ᱨᱩᱣᱟᱹᱲ ᱱᱟᱹᱠᱤᱱ, ᱚᱱᱛᱮ ᱠᱷᱚᱱ ᱦᱚᱨ ᱦᱮᱱᱟᱜ ᱢᱤᱫᱴᱤᱡ, ᱚᱱᱛᱮ ᱠᱷᱚᱱ ᱜᱮ ᱟᱹᱠᱤᱱ ᱫᱚ ᱥᱮᱱ ᱱᱟᱹᱠᱤᱱ ᱥᱚᱡᱷᱮ᱾ ᱟᱠᱚ ᱚᱲᱟᱜ ᱨᱮ ᱵᱟᱹᱱᱩᱜ ᱠᱚᱣᱟ ᱪᱮ? ᱠᱟᱹᱠᱤ ᱛᱟᱠᱚ ᱚᱲᱟᱜ ᱨᱮ? ᱵᱟᱹᱱᱩᱜ ᱠᱚᱣᱟ ᱦᱚᱲ᱾ ᱢᱟᱹᱢᱤ ᱜᱮ ᱱᱟᱜ ᱚᱲᱟᱜ ᱥᱮᱱ ᱠᱟᱛᱮ ᱱᱟᱜ ᱟᱨᱚ ᱫᱟᱠᱟ ᱠᱚ ᱩᱛᱩ ᱠᱚ ᱤᱥᱤᱱᱟᱭ ᱱᱟᱜ᱾ ᱤᱧ ᱫᱚ ᱱᱟᱜ ᱵᱟᱹᱧ ᱡᱚᱢᱟ, ᱚᱸᱰᱮ ᱜᱮ ᱡᱚᱢ ᱠᱮᱜᱼᱟᱹᱧ᱾ ᱠᱟᱹᱡ ᱠᱷᱟᱹᱡᱟᱹᱲᱤ ᱠᱚ ᱛᱟᱦᱮᱸᱫ, ᱮᱢᱟᱜ ᱞᱮᱭᱟ ᱠᱚ ᱛᱟᱦᱮᱸᱫ᱾ ᱦᱩᱭᱱᱟ? ᱟᱢ ᱫᱚ ᱪᱮᱫ ᱦᱚᱸ ᱵᱟᱝ ᱥᱟᱵ ᱮᱭᱟᱢ ᱪᱮ? ᱦᱮᱞᱢᱮᱴ ᱥᱟᱵ ᱠᱟᱜ ᱢᱮ᱾ ᱦᱮᱞᱢᱮᱴ ᱵᱟᱹᱧ ᱦᱚᱨᱚᱜ ᱤᱧ ᱱᱤᱛᱚᱜ, ᱚᱱᱟ ᱵᱟᱹᱛᱤ ᱦᱤᱡᱩᱜ ᱠᱟᱱ ᱫᱚ, ᱚᱱᱟ ᱞᱟᱜᱟ ᱛᱩᱞᱩᱡ ᱫᱚ ᱵᱟᱝ ᱧᱮᱞᱚᱜ ᱠᱟᱱᱟ, ᱚᱱᱟ ᱞᱟᱹᱜᱤᱫ᱾ ᱱᱚᱣᱟ ᱜᱮ ᱱᱟᱦᱟᱜ, ᱱᱚᱣᱟ ᱚᱰᱚᱠ ᱠᱟᱜ ᱱᱤᱛᱚᱜ ᱱᱟᱜ, ᱱᱚᱣᱟ ᱛᱮᱜᱮ᱾ ᱛᱚ ᱱᱤᱛᱚᱜ 7:30 ᱵᱟᱡᱮ ᱞᱮᱠᱟ ᱥᱮᱴᱮᱨ ᱱᱟᱞᱤᱧ᱾ ᱩᱱ ᱡᱚᱦᱚᱜ 6:35, 6:02 ᱨᱮ ᱛᱮᱦᱮᱧ ᱚᱰᱚᱠ ᱞᱮᱱᱟᱞᱮ ᱦᱟᱸᱰᱮ ᱠᱷᱚᱱ, ᱵᱷᱟᱸᱰᱟᱱ ᱴᱷᱮᱱ ᱠᱷᱚᱱ᱾ ᱱᱤᱛᱚᱜ 7:30 ᱦᱩᱭᱩᱜ ᱠᱟᱱᱟ, ᱥᱮᱴᱮᱨ ᱱᱟᱞᱮ᱾ ᱱᱚᱜᱼᱚᱭ ᱥᱚᱧᱡᱚᱭ, ᱫᱟᱜ ᱠᱚ ᱯᱮᱨᱮᱡ ᱠᱟᱫᱟ ᱪᱮ ᱵᱟᱝ ᱵᱚᱴᱚᱞ ᱠᱚᱨᱮ? ᱫᱩ, ᱫᱩ, ᱢᱟᱢᱤᱭᱟᱜ ᱯᱷᱳᱱ ᱥᱟᱰᱮ ᱠᱟᱱᱟ, ᱯᱟᱯᱟ ᱤᱫᱤ ᱦᱚᱴᱚ ᱢᱮ ᱫᱩ᱾ ᱯᱟᱯᱟ ᱤᱫᱤ ᱦᱚᱴᱚ ᱢᱮ᱾ ᱯᱟᱯᱟᱭᱟᱜ ᱯᱷᱳᱱ ᱠᱟᱱᱟ, ᱚᱱᱟ ᱯᱟᱨᱥ ᱨᱮ ᱦᱮᱱᱟᱜ᱾ ᱢᱟᱢᱤ ᱮᱢᱟᱭ ᱢᱮ᱾ ᱟᱨ ᱱᱚᱣᱟ ᱥᱟᱱᱛᱟᱲᱤ ᱚᱱᱟ ᱵᱞᱚᱜ ᱨᱮ ᱱᱟᱦᱟᱜ ᱯᱩᱨᱟᱹ ᱥᱟᱱᱛᱟᱲ ᱛᱮᱜᱮ ᱨᱚᱲ ᱮᱫᱟᱹᱧ, ᱞᱮᱠᱤᱱ ᱢᱟᱢᱤ ᱛᱟᱠᱚ ᱫᱚ ᱟᱭᱳ ᱵᱟᱹᱧ ᱢᱮᱛᱟ ᱠᱚ ᱠᱟᱱᱟ, ᱠᱤᱭᱩᱸᱠᱤ ᱚᱱᱟ ᱜᱤᱫᱽᱨᱟᱹ ᱠᱷᱚᱱ ᱜᱮ ᱛᱟᱦᱮᱱ ᱦᱟᱱᱛᱮ ᱨᱮᱜᱮ ᱦᱮᱱᱟᱜ ᱞᱮᱭᱟ ᱛᱟᱦᱮᱱ, ᱵᱟᱦᱨᱮ ᱫᱤᱥᱚᱢ ᱥᱮᱫ, ᱦᱟᱱᱮ ᱨᱟᱡᱚᱥᱛᱷᱟᱱ ᱥᱮᱫ ᱨᱮᱜᱮ ᱛᱟᱦᱮᱸ ᱞᱮᱱᱟᱞᱮ᱾ ᱛᱚ ᱚᱱᱛᱮ ᱠᱷᱚᱱ ᱜᱮ ᱯᱟᱹᱨᱠᱟᱹᱣ ᱠᱟᱹᱱᱟᱹᱧ ᱢᱟᱢᱤ ᱢᱮᱱ ᱫᱚ᱾ ᱱᱤᱛᱚᱜ ᱢᱮᱱᱛᱮ ᱟᱹᱰᱤ ᱮᱴᱟᱜ ᱞᱮᱠᱟ ᱵᱩᱡᱷᱟᱹᱜᱼᱟ, ᱚᱱᱟ ᱞᱟᱹᱜᱤᱫ ᱢᱟᱢᱤ ᱜᱮ ᱢᱮᱛᱟᱭᱟᱞᱮ, ᱟᱭᱳ ᱵᱟᱝ ᱜᱮ, ᱯᱟᱯᱟ ᱦᱚᱸ ᱯᱟᱯᱟ ᱜᱮ᱾ ᱟᱨ ᱚᱸᱰᱮ ᱵᱷᱟᱸᱰᱟᱱ ᱴᱷᱮᱱ ᱥᱮᱱ ᱞᱮᱱᱟᱞᱮ, ᱱᱚᱣᱟ ᱠᱚ ᱮᱢᱟᱫ ᱞᱮᱭᱟ ᱠᱚ᱾ ᱠᱮᱞᱟ ᱞᱟᱹᱰᱩ᱾ ᱠᱮᱞᱟ ᱠᱚ ᱦᱮᱱᱟᱜᱼᱟ, ᱱᱚᱜᱼᱚᱭ ᱢᱟᱢᱤ ᱥᱟᱹᱲᱤ ᱮᱢ ᱠᱟᱫᱮᱭᱟ ᱠᱚ᱾ ᱤᱧ ᱦᱚᱸ ᱫᱷᱩᱛᱤ ᱮᱢᱟᱫᱤᱧᱟ ᱠᱚ ᱛᱟᱦᱮᱸᱫ᱾ ᱟᱵᱮᱱ ᱞᱟᱹᱜᱤᱫ? ᱦᱮᱸ᱾ ᱟᱹᱞᱤᱧ ᱥᱟᱱᱛᱟᱲᱤ ᱤᱱᱟᱹᱜ ᱵᱟᱹᱞᱤᱧ ᱵᱟᱲᱟᱭᱟ, ᱚᱱᱟ ᱞᱟᱹᱜᱤᱫ ᱠᱟᱹᱡ ᱴᱩᱴᱟ ᱯᱷᱩᱴᱟ ᱥᱟᱱᱛᱟᱲᱤ ᱢᱮᱱᱟᱞᱤᱧ᱾ ᱞᱮᱠᱤᱱ ᱤᱧ ᱫᱚ ᱵᱟᱲᱟᱭ ᱜᱤᱭᱟᱹᱧ, ᱱᱩᱭ ᱠᱷᱚᱱ ᱫᱚ ᱰᱷᱮᱨ ᱵᱟᱲᱟᱭ ᱜᱤᱭᱟᱹᱧ᱾ ᱟᱨ ᱱᱩᱭ ᱤᱱᱟᱹᱜ ᱵᱟᱝ ᱵᱟᱲᱟᱭᱟ, ᱩᱱᱤ ᱫᱚ ᱥᱟᱱᱛᱷᱟᱞᱤ, ᱦᱤᱱᱫᱤ, ᱤᱝᱞᱤᱥ ᱡᱚᱛᱚ ᱡᱳᱲ ᱠᱟᱛᱮ ᱢᱮᱱᱟ᱾ ᱟᱨ ᱛᱤᱱᱟᱹᱜ ᱫᱚ ᱢᱤᱫᱴᱤᱡ ᱦᱚᱸ ᱵᱟᱝ ᱵᱟᱲᱟᱭᱟ ᱵᱮᱥ ᱞᱮᱠᱟ, ᱮᱠ ᱴᱷᱩ ᱦᱚᱸ ᱚᱱᱟ ᱵᱷᱟᱥᱟ ᱫᱚ ᱦᱩᱱᱟᱹᱝ ᱵᱮᱥ ᱞᱮᱠᱟ ᱵᱟᱝ ᱵᱟᱲᱟᱭᱟᱭ᱾ ᱪᱮᱠᱟ ᱵᱟᱲᱟᱜ ᱠᱟᱱᱟᱭ, ᱦᱚᱞᱟ ᱫᱟᱞ ᱞᱮᱫᱮᱭᱟ ᱠᱚ ᱛᱚᱵᱮ ᱱᱟ ᱵᱟᱝ ᱥᱩᱫᱷᱟᱹᱨᱟ᱾ ᱱᱩᱭ ᱫᱚ ᱞᱟᱛᱚ ᱠᱟ ᱵᱷᱩᱛ ᱠᱟᱱᱟᱭ, ᱨᱚᱲ ᱛᱮᱫᱚ ᱵᱟᱝ ᱟᱸᱡᱚᱢᱟ, ᱱᱩᱭ ᱫᱚ ᱫᱟᱞ ᱛᱮᱜᱮ ᱟᱸᱡᱚᱢᱟᱭ᱾ ᱱᱚᱜᱼᱚᱭ ᱟᱨ ᱱᱚᱣᱟ ᱪᱮᱫ ᱠᱚ ᱮᱢ ᱟᱠᱟᱫ ᱞᱮᱭᱟ ᱠᱚ, ᱯᱩᱲᱤ ᱮᱢ ᱟᱠᱟᱫ ᱞᱮᱭᱟ ᱠᱚ, ᱟᱨ ᱚᱱᱮ ᱵᱩᱸᱫᱤᱭᱟᱹ ᱠᱚ᱾ ᱱᱚᱣᱟ ᱫᱚ ᱟᱹᱜᱩ ᱟᱠᱟᱫ ᱞᱤᱧ ᱟᱹᱞᱤᱧ, ᱱᱚᱜᱼᱚ ᱱᱚᱣᱟᱴᱟᱜ ᱚᱱᱟ᱾ ᱦᱳᱭ, ᱧᱮᱞᱚᱜ ᱜᱮᱭᱟ᱾ ᱱᱤᱢᱠᱤ ᱟᱹᱜᱩ ᱟᱠᱟᱫ ᱞᱤᱧ, ᱱᱤᱢᱠᱤ᱾ ᱱᱚᱰᱮ ᱠᱮᱞᱟ ᱮᱢ ᱟᱠᱟᱫ ᱠᱚ ᱟᱹᱰᱤ ᱜᱟᱱ᱾ ᱱᱚᱜᱼᱚᱭ ᱛᱚᱨᱟ ᱱᱚᱣᱟ ᱯᱮ ᱫᱮᱠᱷᱟᱣ ᱟᱯᱮ ᱠᱟᱱᱟ᱾ ᱟᱞᱮ ᱦᱚᱸ ᱞᱩᱜᱽᱲᱤ ᱮᱢᱟ ᱠᱚᱞᱮ ᱛᱟᱦᱮᱸᱫ, ᱚᱸᱰᱮ ᱵᱷᱟᱸᱰᱟᱱ ᱦᱩᱭᱩᱜ ᱠᱟᱱ ᱛᱟᱦᱮᱸᱫ, ᱤᱫᱤ ᱦᱩᱭᱩᱜᱼᱟ ᱞᱩᱜᱽᱲᱤ ᱥᱟᱱᱛᱟᱲ᱾ ᱱᱚᱜᱼᱚᱭ ᱢᱟᱢᱤ ᱞᱟᱹᱜᱤᱫ ᱥᱟᱹᱲᱤ ᱮᱢ ᱟᱠᱟᱫ ᱠᱚ, ᱟᱨ ᱤᱧ ᱚᱱᱟ ᱫᱷᱩᱛᱤ ᱮᱢ ᱟᱠᱟᱫᱤᱧᱟ ᱠᱚ᱾ ᱱᱚᱜᱼᱚᱭ ᱫᱷᱩᱛᱤ, ᱯᱤᱸᱫᱟᱹ ᱫᱷᱩᱛᱤ ᱢᱮᱱᱟ ᱠᱚ, ᱱᱚᱣᱟᱴᱟᱜ ᱯᱩᱸᱰᱟᱜ᱾ ᱟᱨ ᱱᱚᱰᱮ ᱠᱷᱳ ᱠᱟᱱᱟ ᱥᱮ ᱠᱷᱟᱹᱡᱟᱹᱲᱤ ᱠᱟᱱᱟ? ᱦᱮᱸ, ᱠᱷᱟᱹᱡᱟᱹᱲᱤ ᱟᱨ ᱠᱮᱞᱟ ᱱᱚᱰᱮ ᱦᱮᱱᱟᱜᱼᱟ᱾ ᱞᱩᱝᱜᱤ᱾ ᱦᱮᱸ, ᱯᱮᱲᱟ ᱡᱚᱢᱮᱭᱟ᱾ ᱪᱮᱫ ᱡᱚᱢᱮᱭᱟᱢ? ᱯᱮᱲᱟ᱾ ᱚᱸᱰᱮ ᱛᱟᱦᱮᱸᱱ ᱥᱟᱱᱛᱟᱲ ᱫᱚ ᱵᱟᱝ ᱠᱟᱱᱟ ᱠᱚ, ᱩᱱᱠᱩ ᱫᱚ ᱤᱭᱟᱹ ᱠᱟᱱᱟ ᱠᱚ ᱛᱟᱦᱮᱸᱱ᱾ ᱢᱟᱦᱟᱛᱚ᱾ ᱢᱟᱦᱟᱛᱚ ᱠᱟᱱᱟ ᱠᱚ ᱛᱟᱦᱮᱸᱱ᱾ ᱛᱚ ᱪᱮᱫ ᱠᱚ ᱢᱮᱛᱟᱹᱧ ᱠᱟᱱᱟ ᱠᱚ, ᱤᱧ ᱫᱚ ᱵᱟᱹᱧ ᱵᱩᱡᱷᱟᱹᱜ ᱠᱟᱱᱟ ᱛᱟᱦᱮᱸᱱ᱾ ᱦᱳᱭ ᱦᱳᱭ ᱟᱠᱚ ᱠᱟᱹᱱᱟᱹᱧ᱾ ᱚᱱᱠᱟ ᱵᱟᱲᱟ ᱟᱠᱚ ᱠᱟᱹᱱᱟᱹᱧ ᱛᱟᱦᱮᱸᱱ᱾ ᱵᱟᱭ ᱧᱟᱢᱚᱜ, ᱵᱟᱢ ᱧᱟᱢ ᱞᱮᱭᱟ? ᱢᱟ᱾ ᱪᱮᱫ ᱵᱟᱝ ᱧᱟᱢ ᱞᱮᱭᱟ? ᱦᱚᱞᱟ ᱛᱮᱦᱮᱧ ᱟᱲᱟᱜ ᱟᱠᱟᱫ ᱫᱚ᱾ ᱤᱧᱟᱹᱜ ᱚᱱᱟ ᱪᱮᱱᱮᱞ ᱨᱮ ᱪᱟᱞᱟᱜ ᱢᱮ, ᱧᱟᱢᱚᱜᱼᱟ᱾ ᱟᱡᱟᱜ ᱪᱮᱱᱮᱞ ᱨᱮᱜᱮ ᱪᱟᱞᱟᱜ ᱢᱮ᱾ ᱚᱸᱰᱮ ᱵᱟᱝ ᱧᱟᱢᱚᱜ ᱠᱟᱱ ᱪᱮᱱᱮᱞ ᱨᱮ ᱪᱟᱞᱟᱜ ᱢᱮ, ᱚᱸᱰᱮ ᱧᱟᱢᱚᱜ ᱜᱮᱭᱟ᱾ ᱟᱫ ᱦᱚ ᱜᱮᱭᱟ ᱦᱚᱞᱟ᱾ ᱦᱚᱞᱟ ᱱᱤᱭᱟᱹ ᱦᱚᱞᱟ ᱟᱫ ᱦᱚ ᱜᱮᱭᱟ᱾ ᱛᱚ ᱱᱤᱛᱚᱜ ᱢᱟᱢᱤ ᱟᱠᱚ ᱞᱟᱹᱜᱤᱫ ᱫᱟᱠᱟ ᱛᱮᱭᱟᱨᱮ, ᱤᱧ ᱫᱚ ᱚᱱᱟ ᱫᱟᱠᱟ ᱵᱟᱹᱧ ᱡᱚᱢᱟ ᱱᱟᱜ᱾ ᱯᱩᱲᱤ ᱦᱮᱡ ᱜᱮ, ᱯᱩᱲᱤ ᱦᱮᱱᱟᱜ ᱪᱮ ᱵᱟᱝ ᱜᱮ? ᱢᱮᱱᱟᱜᱼᱟ᱾ ᱚᱱᱟ ᱯᱩᱲᱤ ᱫᱚ ᱵᱟᱝ, ᱛᱮᱭᱟᱨ ᱞᱮᱫᱟ ᱢᱟᱢᱤ᱾ ᱦᱮᱱᱟᱜ? ᱟᱢ ᱵᱟᱝ ᱧᱟᱢᱚᱜ ᱠᱟᱱᱟ? ᱫᱟᱜ ᱠᱚ ᱯᱮᱨᱮᱡ ᱠᱟᱫᱟ ᱪᱮ ᱵᱟᱝ ᱵᱚᱴᱚᱞ ᱠᱚᱨᱮ? ᱚᱸᱰᱮ ᱠᱟᱹᱯᱤ ᱦᱟᱛᱟᱣ᱾ ᱥᱚᱠᱛᱚ ᱛᱮᱛᱟᱝ ᱠᱟᱱᱟ, ᱱᱤᱛᱚᱜ ᱞᱤᱢᱵᱩ ᱫᱟᱜ ᱛᱮᱭᱟᱨ ᱦᱮᱱᱟᱜᱼᱟ᱾ ᱟᱨ ᱚᱱᱟ ᱛᱟᱦᱮᱸᱱ ᱦᱚᱞᱟ ᱠᱤᱨᱤᱧ ᱞᱮᱫ ᱫᱚᱞᱮ, ᱚᱱᱟ ᱵᱟᱹᱧ ᱢᱮᱛᱟ ᱯᱮᱭᱟ ᱛᱟᱦᱮᱸᱱ, ᱚᱱᱟ ᱪᱮᱫ ᱠᱟᱱᱟ ᱦᱚᱞᱟᱭᱟᱜ ᱵᱞᱚᱜ ᱨᱮ᱾ ᱛᱚ ᱚᱱᱟ ᱫᱚ ᱠᱟᱹᱯᱤ ᱢᱮᱱᱟᱞᱮ, ᱢᱮᱱᱟ ᱵᱚ ᱥᱟᱱᱛᱟᱲ ᱛᱮ᱾ ᱠᱟᱹᱡ ᱚᱱᱟ ᱥᱟᱱᱛᱟᱲ ᱚᱱᱟ ᱩᱯᱚᱨ ᱱᱤᱪᱮ ᱠᱟᱱᱟ᱾ ᱢᱟᱱᱮ 7:30 ᱠᱚ ᱯᱟᱨᱚᱢ᱾ ᱛᱤᱨᱮᱢ ᱥᱮᱱᱚᱜᱼᱟ? ᱱᱚᱣᱟ ᱠᱟᱹᱯᱤ ᱢᱮᱱᱟ ᱠᱚ, ᱱᱚᱣᱟ ᱵᱚᱸᱜᱟ ᱠᱚᱨᱮ ᱤᱭᱟᱹ ᱞᱟᱹᱜᱤᱫ᱾ ᱢᱮᱨᱚᱢ ᱜᱮᱫ᱾ ᱵᱚᱸᱜᱟ ᱠᱚᱨᱮ ᱤᱭᱟᱹ ᱞᱟᱹᱜᱤᱫ ᱱᱚᱣᱟ ᱤᱭᱟᱹ ᱠᱚᱣᱟ ᱠᱚ, ᱜᱮᱫ ᱠᱚᱣᱟ ᱠᱚ᱾ ᱛᱚ ᱱᱤᱛᱚᱜ ᱛᱤᱱᱟᱹᱜ ᱦᱚᱲ ᱞᱟᱹᱜᱤᱫ ᱫᱟᱠᱟ ᱪᱚᱸᱫᱟᱭᱟᱢ? ᱮᱱᱟᱝ ᱫᱟᱠᱟ ᱦᱮᱱᱟᱜᱼᱟ, ᱟᱨ ᱢᱮᱥᱟ ᱢᱮᱥᱟ ᱡᱚᱢ ᱟᱵᱚᱱ᱾ ᱥᱮ ᱫᱟᱜ ᱢᱟᱹᱰᱤ ᱛᱮᱭᱟᱨ ᱠᱮᱫᱟᱢ? ᱵᱟᱝ᱾ ᱛᱚ ᱪᱮᱫ ᱞᱮᱠᱟ ᱢᱮᱥᱟ ᱢᱮᱥᱤ? ᱟᱨ ᱚᱱᱟ ᱮᱱᱟᱝ ᱨᱟᱲᱮᱡᱟᱜ ᱦᱚᱸ ᱟᱨ ᱜᱚᱨᱚᱢᱟᱜ ᱦᱚᱸ᱾ ᱨᱟᱲᱮᱡᱟᱜ ᱫᱟᱜ ᱢᱟᱹᱰᱤ ᱥᱟᱞᱟᱜ? ᱵᱟᱝ ᱜᱮ᱾ ᱯᱮᱲᱟ ᱫᱟᱠᱟ ᱞᱮᱭᱟ? ᱦᱳᱭ᱾ ᱟᱨ ᱩᱛᱩ? ᱫᱟᱞ᱾ ᱛᱮᱦᱮᱧ ᱱᱚᱰᱮ ᱵᱷᱟᱸᱰᱟᱱ ᱚᱲᱟᱜ ᱥᱮᱱ ᱞᱮᱱ ᱫᱚᱞᱤᱧ, ᱛᱚ ᱥᱠᱩᱴᱤ ᱪᱟᱹᱵᱤ ᱤᱫᱤ ᱛᱚᱨᱟ ᱞᱮᱭᱟ, ᱞᱮᱠᱤᱱ ᱱᱩᱭ ᱟᱞᱚ ᱤᱫᱤ ᱫᱟᱲᱮᱭᱟᱢᱟᱭ ᱜᱟᱹᱰᱤ᱾ ᱛᱚ ᱱᱩᱭ ᱪᱤᱠᱟᱹ ᱠᱮᱜᱼᱟᱭ, ᱩᱱᱤ ᱟᱞᱮ ᱢᱟᱨᱟᱝ ᱵᱚᱭᱦᱟ, ᱩᱱᱤ ᱜᱟᱹᱰᱤ ᱤᱫᱤ ᱞᱮᱭᱟ ᱵᱟᱭᱤᱠ, ᱛᱚ ᱚᱱᱟ ᱟᱹᱜᱩ ᱞᱮᱭᱟᱭ, ᱟᱹᱜᱩ ᱠᱮᱜᱼᱟᱭ, ᱛᱚ ᱱᱩᱭ ᱚᱱᱟ ᱵᱟᱭᱤᱠ ᱤᱫᱤ ᱞᱮᱭᱟᱭ᱾ ᱟᱨ ᱪᱤᱠᱟᱹ ᱠᱮᱜᱼᱟᱭ ᱞᱟᱹᱭ ᱢᱮ? ᱯᱟᱧᱪᱟᱨ᱾ ᱯᱟᱧᱪᱟᱨ ᱠᱮᱜᱼᱟᱭ᱾ ᱤᱱᱟᱹᱜ ᱯᱩᱨᱟᱹ ᱜᱚᱴᱟ ᱦᱚᱨ ᱞᱟᱜᱟ ᱟᱹᱜᱩ ᱠᱮᱜᱼᱟ ᱠᱚ ᱯᱩᱨᱟᱹ᱾ ᱟᱨ ᱱᱤᱛᱚᱜ ᱧᱤᱫᱟᱹ ᱟᱹᱜᱩ ᱠᱮᱜᱼᱟᱭ, ᱯᱷᱤᱨ ᱚᱱᱟ ᱯᱚᱨᱮ ᱱᱩᱭ ᱢᱤᱫ ᱰᱚᱸᱰᱮᱠ ᱥᱮᱱ ᱮᱱᱟᱭ ᱯᱟᱧᱪᱟᱨ᱾ ᱱᱩᱭ ᱜᱮ ᱢᱟ ᱥᱟᱭᱠᱮᱞ ᱠᱚ ᱡᱚᱛᱚ ᱱᱩᱭ ᱜᱮ ᱤᱭᱟᱹ ᱦᱚᱪᱚᱭᱮᱭᱟᱭ, ᱢᱚᱛᱞᱚᱵ ᱱᱩᱭ ᱜᱮ ᱡᱚᱛᱚ ᱠᱷᱟᱨᱟᱯ ᱦᱚᱪᱚᱭᱮᱭᱟ᱾ ᱛᱚ ᱟᱢ ᱫᱚ ᱩᱱᱤ ᱠᱟᱱᱟ ᱯᱟᱱᱟᱯᱤ, ᱯᱟᱱᱟᱯᱤ ᱞᱮᱠᱟ᱾ ᱪᱮᱫ ᱱᱟᱥᱟ ᱵᱟᱭ ᱠᱷᱟᱨᱟᱯ᱾ ᱱᱚᱣᱟ ᱛᱮᱦᱮᱧ ᱤᱭᱟᱹᱭᱟ ᱠᱚ ᱡᱮ, ᱚᱱᱟ ᱪᱮᱫ ᱪᱚ ᱚᱸᱰᱮ ᱤᱭᱟᱹᱭᱟ ᱠᱚ, ᱱᱚᱝᱠᱟ ᱜᱩᱲᱤᱭᱟᱹ ᱢᱩᱲᱤᱭᱟᱹ, ᱱᱚᱣᱟ ᱠᱚ ᱯᱩᱲᱤ ᱠᱚ ᱯᱟᱞᱮ ᱥᱟᱢᱵᱟᱣ ᱠᱚ ᱛᱟᱦᱮᱸᱫ᱾ ᱨᱟᱥᱮ ᱟᱞᱟᱜ ᱵᱩᱸᱫᱤᱭᱟᱹ᱾ ᱚᱸᱰᱮ ᱪᱮᱦᱨᱟ ᱜᱮ ᱮᱢᱚᱜ ᱠᱟᱱᱟ ᱠᱚ ᱛᱟᱦᱮᱸᱫ ᱚᱸᱰᱮ ᱦᱚᱸ, ᱞᱮᱠᱤᱱ ᱤᱧ ᱫᱚ ᱵᱟᱹᱧ ᱡᱚᱢ ᱞᱮᱭᱟ᱾ ᱤᱧ ᱫᱚ ᱪᱤᱱᱤ ᱠᱚ ᱵᱩᱸᱫᱤᱭᱟᱹ ᱠᱚ ᱡᱚᱛᱚ ᱢᱮᱥᱟᱭᱮᱱ ᱫᱚ ᱛᱟᱦᱮᱸᱫ, ᱠᱷᱟᱹᱡᱟᱹᱲᱤ ᱠᱚ ᱦᱮᱲᱮᱢ ᱦᱮᱲᱮᱢ ᱠᱟᱱᱟ, ᱠᱷᱟᱹᱡᱟᱹᱲᱤ ᱜᱷᱩᱜᱽᱱᱤ, ᱛᱟᱵᱮᱱ, ᱠᱷᱳᱭ᱾ ᱵᱩᱸᱫᱤᱭᱟᱹ᱾ ᱠᱷᱳᱭ ᱠᱭᱟ ᱦᱮ, ᱠᱷᱳᱭ ᱦᱮ᱾ ᱠᱷᱳᱭ ᱱᱤᱭᱟᱹ ᱠᱷᱟᱹᱡᱟᱹᱲᱤ, ᱠᱷᱟᱹᱡᱟᱹᱲᱤ ᱠᱟᱱᱟ ᱚᱱᱟ, ᱠᱷᱳᱭ ᱵᱟᱝ ᱠᱟᱱᱟ᱾ ᱵᱟᱝ, ᱮᱢᱚᱜ ᱠᱟᱱᱟ ᱠᱚ ᱛᱟᱦᱮᱸᱫ᱾ ᱦᱳᱭ ᱛᱚ, ᱚᱸᱰᱮ ᱫᱚ ᱮᱢᱚᱜ ᱠᱟᱱᱟ ᱠᱚ ᱛᱟᱦᱮᱸᱫ᱾ ᱠᱮᱞᱟ, ᱠᱷᱟᱹᱡᱟᱹᱲᱤ ᱜᱷᱩᱜᱽᱱᱤ᱾ ᱤᱧᱟᱹᱜ ᱫᱚ ᱡᱚᱛᱚ ᱢᱮᱥᱟ, ᱦᱮᱲᱮᱢ ᱟᱨ ᱚᱱᱟ ᱜᱷᱩᱜᱽᱱᱤ ᱠᱚ ᱢᱮᱥᱟ, ᱚᱱᱟ ᱞᱟᱹᱜᱤᱫ ᱫᱚ ᱵᱟᱹᱧ ᱡᱚᱢ ᱫᱟᱲᱮᱭᱟᱫᱟ ᱤᱧ ᱫᱚ᱾ ᱠᱷᱳᱭ ᱵᱟᱠᱚ ᱮᱢᱟ ᱠᱟᱜ ᱵᱚᱱᱟ᱾ ᱟᱹᱰᱤ ᱜᱟᱱ ᱠᱮᱞᱟ ᱮᱢ ᱠᱟᱜ ᱠᱚ᱾ ᱦᱳᱭ ᱛᱚ, ᱦᱟᱹᱴᱤᱧ ᱟᱵᱚᱱ, ᱮᱠ ᱮᱠ ᱦᱩᱭᱩᱜᱼᱟ ᱡᱚᱛᱚ ᱦᱚᱲ᱾ ᱵᱟᱠᱷᱟᱱ ᱫᱚ ᱫᱚᱦᱚ ᱠᱟᱜ ᱵᱚᱱ ᱫᱤᱱ ᱜᱮ ᱚᱱᱟ ᱡᱚᱢ᱾ ᱦᱮᱸ, ᱠᱷᱟᱨᱟᱯᱚᱜᱼᱟ᱾ ᱠᱟᱹᱠᱤ ᱫᱚ ᱱᱚᱣᱟ ᱠᱮᱞᱟ ᱠᱚᱯᱮ ᱮᱢᱮᱜᱼᱟ? ᱠᱟᱹᱠᱤ ᱮᱢᱚᱜ ᱠᱟᱱ ᱜᱮᱭᱟ᱾ ᱵᱟᱝ ᱜᱮ, ᱮᱢᱚᱜ ᱠᱟᱱ ᱜᱮᱭᱟ᱾ ᱠᱟᱹᱠᱤ, ᱦᱟᱹᱱᱤ ᱠᱟᱹᱠᱤ ᱢᱮᱱᱮᱫ᱾ ᱛᱚ ᱩᱱᱤ ᱪᱟᱞᱟᱣ ᱞᱮᱱ ᱫᱚᱞᱮ ᱵᱷᱟᱲᱟᱱ, ᱛᱚ ᱩᱱᱤ ᱫᱚ ᱠᱟᱹᱠᱤ ᱯᱷᱩᱞ ᱡᱮ, ᱠᱟᱹᱠᱤ ᱯᱷᱩᱞᱤ ᱚᱠᱚᱭ ᱪᱤᱠᱟᱹᱭᱮᱱᱟ ᱛᱟᱦᱮᱸᱫ? ᱠᱟᱹᱠᱤ ᱯᱷᱩᱞᱤ ᱫᱟᱫᱤ ᱢᱟ ᱛᱟᱦᱮᱸᱫ᱾ ᱵᱩᱲᱦᱤ ᱟᱭᱳ᱾ ᱵᱩᱲᱦᱤ ᱟᱭᱳ᱾ ᱫᱟᱫᱤ ᱢᱟ ᱫᱚ ᱚᱱᱟ ᱦᱤᱱᱫᱤ ᱛᱮ ᱱᱟᱦᱟᱜ᱾ ᱪᱮᱫ ᱠᱟᱱᱟ? ᱫᱮᱠᱷᱟᱣ ᱢᱮ᱾ ᱫᱮᱠᱷᱟᱣ ᱢᱮ᱾ ᱚᱱᱟ ᱠᱚ ᱟᱞᱚᱢ ᱤᱭᱟᱹ ᱵᱟᱲᱟᱭᱟ, ᱚᱱᱟ ᱢᱟᱨᱮᱱᱟᱜ ᱠᱟᱱᱟ᱾ ᱟᱨ ᱚᱱᱟ ᱠᱚᱢ ᱞᱟᱜᱟᱣ ᱮᱢᱟᱱ ᱢᱟᱱᱩ ᱫᱚ᱾ ᱢᱟᱨᱮ ᱣᱟᱞᱟ ᱥᱠᱩᱴᱤ᱾ ᱵᱤᱰᱟᱹᱣ ᱟᱠᱟᱫ ᱜᱮᱭᱟ ᱯᱟᱞᱮ᱾ ᱟᱞᱚᱢ ᱤᱭᱟᱹᱭᱟ, ᱠᱷᱟᱨᱟᱯᱚᱜᱼᱟ᱾ ᱯᱟᱯᱟ ᱥᱠᱩᱴᱤ ᱫᱚ ᱟᱹᱰᱤ ᱮᱴᱟᱜ ᱞᱮᱠᱟᱱᱟ᱾ ᱵᱟᱲᱟᱭ ᱪᱚ ᱵᱟᱝ ᱜᱮ᱾ ᱚᱸᱰᱮ ᱞᱟᱜᱟᱣ ᱵᱤᱰᱟᱹᱣ ᱟᱠᱟᱫ ᱥᱮ ᱱᱟᱜ ᱴᱷᱤᱠᱟᱹ ᱜᱮ ᱱᱟᱜ ᱵᱟᱭ ᱤᱭᱟᱹ ᱟᱠᱟᱱᱟ ᱪᱮ ᱟᱨᱚ ᱠᱚ ᱮᱢᱟᱭᱟ᱾ ᱵᱤᱰᱟᱹᱣ ᱟᱠᱟᱫ ᱟᱭ ᱫᱩᱨ᱾ और चाबी, हमारी चाबी भी लेनी छोड़ा है। उसका दूसरा चाबी है। ᱮ, ᱥᱟᱱᱛᱟᱲ ᱢᱮ, ᱥᱟᱱᱛᱟᱲ ᱛᱮ ᱨᱚᱲ ᱢᱮ᱾ ᱮᱠ ᱫᱤᱱ ᱫᱚ, ᱥᱟᱱᱰᱮ ᱫᱤᱱ ᱫᱚ ᱥᱟᱱᱛᱟᱲ ᱛᱮ ᱨᱚᱲ ᱢᱮ᱾ ᱮᱠ ᱫᱤᱱ ᱨᱮᱦᱚᱸ ᱨᱚᱲ ᱢᱮ, ᱵᱮᱥ ᱞᱮᱠᱟ ᱯᱩᱨᱟᱹ ᱥᱟᱱᱛᱟᱲ᱾ ᱦᱳᱭ᱾ ᱛᱤᱱᱟᱹᱜ ᱵᱚᱱ ᱤᱭᱟᱹᱭᱟ, ᱵᱚᱫᱢᱟᱥ ᱜᱤᱫᱽᱨᱟᱹ᱾ ᱦᱮᱸ᱾ ᱟᱹᱰᱤ ᱩᱫᱽᱜᱟᱹᱨᱚᱜ ᱠᱟᱱᱟ᱾ ᱵᱟᱹᱛᱤ ᱦᱚᱸ ᱵᱟᱹᱱᱩᱜᱼᱟ᱾ ᱵᱟᱹᱛᱤ ᱪᱮᱫ ᱦᱚᱸ, ᱠᱟᱨᱮᱱᱴ ᱵᱟᱹᱱᱩᱜᱼᱟ᱾ ᱚ, ᱵᱟᱹᱛᱤ ᱦᱚᱸ ᱢᱮᱱ ᱜᱮᱭᱟ ᱠᱚ ᱪᱮ ᱥᱟᱱᱛᱟᱲ ᱛᱮ? ᱦᱮᱸ, ᱵᱟᱹᱛᱤ ᱦᱚᱸ ᱢᱮᱱᱟᱜ ᱜᱮᱭᱟ᱾ ᱠᱟᱨᱮᱱᱴ ᱵᱟᱹᱪᱩᱜᱼᱟ᱾ ᱟᱨᱮ ᱭᱟᱞᱟ᱾ ये वाला है, ᱟᱢ ᱫᱚ ᱥᱟᱱᱛᱟᱲ ᱫᱚ ᱵᱟᱝ ᱟᱸᱡᱚᱢ ᱜᱮᱭᱟ ᱡᱮ ᱤᱱᱟᱹᱜ ᱫᱟᱢ ᱢᱮᱛᱟ ᱫᱮᱭᱟ, ᱛᱚᱵᱮ ᱱᱟᱝ ᱵᱟᱝ ᱤᱭᱟᱹᱭᱟ ᱱᱩᱭ ᱫᱚ᱾ ᱞᱩᱜᱽᱲᱤ ᱠᱚᱫᱚ ᱚᱠᱚᱭ ᱦᱚᱨᱚᱜ ᱠᱮᱜᱼᱟ? ᱟᱫ ᱫᱚ ᱵᱟᱝ ᱦᱚᱨᱚᱜ ᱠᱟᱜᱼᱟᱭ᱾ ᱟᱢ ᱫᱚ? ᱛᱟᱦᱮᱸ ᱜᱮ ᱵᱟᱝ ᱛᱟᱦᱮᱸ ᱠᱟᱱᱟ ᱛᱟᱦᱮᱸᱫ ᱯᱟᱞᱮ᱾ ᱟᱯᱮ ᱫᱷᱩᱛᱤ ᱟᱹᱜᱩᱭᱟᱞᱤᱧ, ᱟᱹᱜᱩᱭᱟᱞᱤᱧ᱾ ᱴᱷᱤᱠ ᱜᱮᱭᱟ᱾